ᱦᱮᱞᱳ ᱜᱟᱛᱮ ᱠᱚ, ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧᱟᱜ ᱱᱤᱭᱩᱡᱽ ᱨᱮ ᱥᱮ ᱛᱮᱦᱮᱧᱟᱜ ᱠᱷᱚᱵᱚᱨ ᱨᱮ ᱟᱵᱚ ᱵᱚᱱ ᱵᱟᱰᱟᱭ ᱧᱟᱢᱟ, ᱡᱷᱟᱲᱠᱷᱚᱸᱰ ᱨᱮ ᱢᱤᱫᱴᱮᱱ ᱟᱹᱰᱤ ᱢᱟᱨᱟᱝ ᱮᱱᱠᱟᱣᱩᱱᱴᱟᱨ ᱦᱩᱭ ᱟᱠᱟᱱᱟ᱾ ᱟᱨ ᱚᱱᱟ ᱮᱱᱠᱟᱣᱩᱱᱴᱟᱨ ᱫᱚ ᱢᱤᱫᱴᱮᱱ ᱟᱹᱰᱤ ᱢᱟᱨᱟᱝ ᱰᱟᱠᱟᱭᱛ, ᱟᱹᱰᱤ ᱢᱟᱨᱟᱝ ᱵᱚᱥ, ᱡᱟᱦᱟᱸᱭ ᱫᱚ ᱟᱹᱰᱤ ᱫᱤᱱ ᱠᱷᱚᱡ ᱯᱩᱞᱤᱥ ᱠᱚ ᱥᱮᱸᱫᱽᱨᱟᱭᱮᱫᱮ ᱠᱟᱱ ᱛᱟᱦᱮᱱᱟ᱾ ᱟᱨ ᱩᱱᱤ ᱫᱚᱠᱚ ᱧᱟᱢ ᱠᱮᱫᱮ ᱠᱷᱟᱱ ᱩᱱᱤ ᱫᱚᱠᱚ ᱮᱱᱠᱟᱣᱩᱱᱴᱟᱨ ᱠᱟᱛᱮ ᱠᱚ ᱜᱚᱡ ᱠᱮᱫᱮᱭᱟ᱾ ᱟᱫᱚ ᱚᱠᱟᱨᱮᱱ ᱠᱟᱱᱟᱭ ᱟᱨ ᱚᱠᱟᱨᱮᱱ ᱯᱩᱞᱤᱥ ᱠᱚ ᱥᱮᱸᱫᱽᱨᱟᱭᱮᱫᱮ ᱛᱟᱦᱮᱱᱟ, ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱰᱟᱭ ᱧᱟᱢᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ᱾ ᱦᱮᱞᱳ ᱜᱟᱛᱮ ᱠᱚ, ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱰᱟᱭ ᱧᱟᱢᱟ ᱡᱟᱦᱟᱸᱭ ᱥᱩᱴᱟᱨ ᱮ ᱛᱟᱦᱮᱸ ᱠᱟᱱ, ᱩᱱᱤᱭᱟᱜ ᱧᱩᱛᱩᱢ ᱟᱨ ᱚᱠᱟᱨᱮᱱᱮ ᱛᱟᱦᱮᱸ ᱠᱟᱱᱟ, ᱚᱱᱟ ᱠᱚᱵᱚᱱ ᱵᱟᱲᱟᱭᱟ᱾ ᱛᱚᱵᱮ ᱫᱮᱞᱟ ᱵᱚᱱ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱤᱭᱩᱯᱤ ᱯᱩᱞᱤᱥ ᱟᱹᱰᱤ ᱫᱤᱱ ᱠᱷᱚᱡ ᱠᱚ ᱥᱮᱸᱫᱽᱨᱟᱭᱮᱫᱮ ᱠᱟᱱ ᱛᱟᱦᱮᱱᱟ᱾ ᱚᱱᱩᱡᱽ ᱠᱟᱱᱳᱡᱤᱭᱟ ᱧᱩᱛᱩᱢᱟᱱᱤᱡ ᱢᱤᱫᱴᱮᱱ ᱟᱹᱰᱤ ᱢᱟᱨᱟᱝ ᱨᱟᱝᱫᱟᱨ, ᱟᱹᱰᱤ ᱢᱟᱨᱟᱝ ᱜᱩᱱᱰᱟ ᱰᱟᱠᱟᱭᱛ, ᱡᱟᱦᱟᱸᱭ ᱫᱚ ᱟᱹᱰᱤ ᱫᱤᱱ ᱠᱷᱚᱱ ᱠᱚ ᱥᱮᱸᱫᱽᱨᱟᱭᱮᱫᱮ ᱛᱟᱦᱮᱱᱟ᱾ ᱟᱨ ᱩᱱᱤ ᱥᱮᱸᱫᱽᱨᱟ ᱠᱟᱛᱮ ᱵᱟᱠᱚ ᱧᱟᱢ ᱫᱟᱲᱮᱭᱟᱭ ᱠᱟᱱ ᱛᱟᱦᱮᱱᱟ, ᱦᱟᱱᱛᱮ ᱱᱟᱛᱮ ᱩᱠᱩ ᱵᱟᱲᱟᱭ ᱠᱟᱱ ᱛᱟᱦᱮᱱᱟ᱾ ᱟᱨ ᱩᱱᱤ ᱫᱚ ᱟᱭᱢᱟ ᱦᱚᱲᱮ ᱜᱚᱡ ᱞᱮᱫ ᱠᱚᱣᱟᱭ, ᱠᱩᱢᱵᱽᱲᱩ ᱰᱟᱹᱠᱟᱹᱛ, ᱟᱭᱢᱟ ᱞᱮᱠᱟᱱᱟᱜ ᱠᱮᱥ ᱩᱱᱤ ᱩᱯᱚᱨ ᱨᱮ, ᱦᱟᱡᱟᱨᱚ ᱠᱮᱥ ᱫᱟᱨᱡᱽ ᱛᱟᱦᱮᱸ ᱞᱮᱱᱟ᱾ ᱚᱱᱟᱛᱮ ᱩᱱᱤ ᱠᱚ ᱥᱮᱸᱫᱽᱨᱟᱭᱮᱫᱮ ᱛᱟᱦᱮᱱᱟ, ᱵᱟᱠᱚ ᱧᱟᱢ ᱫᱟᱲᱮᱭᱟᱭ ᱠᱟᱱ ᱛᱟᱦᱮᱱᱟ᱾ ᱢᱮᱱᱠᱷᱟᱱ ᱤᱭᱩᱯᱤ ᱯᱩᱞᱤᱥ ᱩᱱᱤ ᱩᱯᱚᱨ ᱨᱮ 2.5 ᱞᱟᱠᱷ ᱴᱟᱠᱟ ᱤᱱᱟᱢ ᱠᱚ ᱫᱚᱦᱚ ᱟᱠᱟᱫ ᱛᱟᱦᱮᱱᱟ, ᱡᱮ ᱢᱮᱱᱛᱮ ᱡᱟᱦᱟᱸᱭ ᱜᱮ ᱩᱱᱤ ᱠᱚ ᱥᱟᱵ ᱞᱮᱠᱷᱟᱱ 2.5 ᱞᱟᱠᱷ ᱴᱟᱠᱟ ᱠᱚ ᱧᱟᱢ ᱠᱮᱭᱟ᱾ ᱛᱚᱵᱮ ᱜᱟᱛᱮ ᱠᱚ, ᱤᱭᱩᱯᱤ ᱯᱩᱞᱤᱥ ᱠᱚ ᱵᱟᱲᱟᱭᱮᱫ ᱠᱟᱱᱟ ᱡᱮ ᱩᱱᱤ ᱫᱚ ᱡᱷᱟᱲᱠᱷᱚᱸᱰ ᱨᱮᱭᱟᱜ ᱡᱟᱢᱥᱮᱫᱽᱯᱩᱨ ᱮᱞᱟᱠᱟ ᱨᱮ, ᱜᱳᱵᱤᱱᱯᱩᱨ ᱡᱟᱭᱜᱟ ᱨᱮ ᱩᱠᱩ ᱟᱠᱟᱱᱟ᱾ ᱛᱚᱵᱮ ᱤᱭᱩᱯᱤ ᱯᱩᱞᱤᱥ ᱪᱮᱫ ᱠᱚ ᱪᱮᱠᱟ ᱠᱮᱫᱟ? ᱩᱱᱠᱩ ᱡᱷᱟᱲᱠᱷᱚᱸᱰ ᱨᱮᱱ ᱯᱩᱞᱤᱥ ᱥᱟᱞᱟᱜ ᱠᱚ ᱥᱚᱢᱯᱚᱨᱠ ᱠᱮᱫᱟ ᱟᱨ ᱩᱱᱤ ᱡᱟᱦᱟᱸ ᱨᱮᱭ ᱩᱠᱩ ᱟᱠᱟᱱ ᱡᱟᱢᱥᱮᱫᱽᱯᱩᱨ ᱜᱳᱵᱤᱱᱯᱩᱨ ᱡᱟᱭᱜᱟ ᱨᱮ, ᱚᱸᱰᱮ ᱥᱮᱸᱫᱽᱨᱟ ᱞᱟᱹᱜᱤᱫ ᱠᱚ ᱪᱟᱞᱟᱣ ᱮᱱᱟ᱾ ᱡᱮᱭᱥᱮ ᱩᱱᱠᱩ ᱠᱚ ᱪᱟᱞᱟᱜ ᱠᱟᱱ ᱛᱟᱦᱮᱱᱟ, ᱩᱱ ᱚᱠᱛᱮ ᱨᱮᱜᱮ ᱩᱱᱤ ᱚᱱᱩᱡᱽ ᱠᱟᱱᱳᱡᱤᱭᱟ, ᱡᱟᱦᱟᱸᱭ ᱫᱚ ᱥᱩᱴᱟᱨ ᱮ ᱛᱟᱦᱮᱸ ᱞᱮᱱ, ᱩᱱᱤ ᱧᱮᱞ ᱠᱮᱫ ᱠᱚ ᱠᱷᱟᱱ ᱩᱱᱤ ᱫᱚ ᱜᱩᱞᱤ ᱪᱟᱞᱟᱣ ᱮ ᱫᱷᱩᱨᱟᱹᱣ ᱮᱱᱟ᱾ ᱜᱩᱞᱤ ᱪᱟᱞᱟᱣ ᱪᱟᱞᱟᱣ ᱛᱮ ᱩᱱᱤ ᱫᱚ ᱢᱤᱫᱴᱮᱱ ᱰᱤᱮᱥᱯᱤ, ᱤᱭᱩᱯᱤ ᱨᱮᱱ ᱰᱤᱮᱥᱯᱤ ᱦᱚᱸᱭ ᱜᱷᱟᱭᱮᱞ ᱠᱮᱫᱮᱭᱟ᱾ ᱟᱨ ᱱᱚᱛᱮ ᱠᱷᱚᱡ ᱡᱚᱵᱟᱵᱤ ᱯᱷᱟᱭᱨᱤᱝ ᱠᱚ ᱫᱷᱩᱨᱟᱹᱣ ᱮᱱ ᱠᱷᱟᱡ, ᱱᱩᱠᱩ ᱡᱷᱟᱲᱠᱷᱚᱸᱰ ᱟᱨ ᱤᱭᱩᱯᱤ ᱨᱮᱱ ᱯᱩᱞᱤᱥ ᱢᱤᱞᱟᱹᱣ ᱛᱮ ᱛᱚᱵᱮ ᱩᱱᱤ ᱚᱱᱩᱡᱽ ᱠᱟᱱᱳᱡᱤᱭᱟ, ᱩᱱᱤ ᱫᱚᱠᱚ ᱚᱸᱰᱮ ᱜᱮᱠᱚ ᱜᱚᱡ ᱠᱮᱫᱮᱭᱟ᱾ ᱟᱨ ᱩᱱᱤ ᱫᱚ ᱚᱸᱰᱮ ᱜᱮ ᱡᱤᱣᱤ ᱪᱟᱞᱟᱣᱮᱱ ᱛᱟᱭᱟ᱾ ᱟᱨ ᱩᱱᱤᱭᱟᱜ ᱡᱟᱦᱟᱸ ᱨᱚᱝᱫᱟᱨᱤ ᱜᱩᱱᱰᱟᱜᱟᱨᱫᱤ ᱛᱟᱦᱮᱸ ᱞᱮᱱᱟ, ᱚᱱᱟ ᱦᱚᱸ ᱩᱱᱤ ᱥᱟᱶᱛᱮ ᱪᱟᱵᱟ ᱩᱛᱟᱹᱨ ᱮᱱᱟ᱾ ᱱᱩᱭ ᱫᱚ ᱚᱱᱩᱡᱽ ᱠᱟᱱᱳᱡᱤᱭᱟ ᱥᱩᱴᱟᱨ, ᱡᱟᱦᱟᱸᱭ ᱫᱚ ᱮᱱᱠᱟᱣᱩᱱᱴᱟᱨ ᱨᱮᱠᱚ ᱜᱚᱡ ᱠᱮᱫᱮᱭᱟ᱾ ᱛᱚᱵᱮ ᱜᱟᱛᱮ ᱠᱚ, ᱫᱚᱥᱟᱨ ᱠᱷᱚᱵᱚᱨ ᱫᱚ ᱱᱚᱣᱟ ᱜᱮ ᱡᱮ ᱡᱷᱟᱲᱠᱷᱚᱸᱰ ᱢᱟᱭᱭᱟ ᱥᱚᱢᱢᱟᱱ ᱭᱳᱡᱽᱱᱟ ᱨᱮᱭᱟᱜ ᱯᱚᱭᱥᱟ ᱟᱭᱢᱟ ᱦᱚᱲᱟᱜ ᱠᱷᱟᱛᱟ ᱨᱮ ᱵᱟᱝ ᱦᱮᱡ ᱟᱠᱟᱱᱟ ᱟᱨ ᱟᱭᱢᱟ ᱜᱚᱜᱚ ᱦᱚᱲ ᱫᱚ ᱯᱚᱭᱥᱟ ᱠᱚ ᱧᱟᱢ ᱠᱮᱫᱟ᱾ ᱛᱚ ᱡᱟᱦᱟᱸᱭ ᱠᱚ ᱧᱟᱢ ᱠᱮᱫ, ᱩᱱᱠᱩ ᱫᱚ ᱟᱹᱰᱤ ᱠᱷᱩᱥᱤ ᱟᱨ ᱨᱟᱹᱥᱠᱟᱹ ᱨᱮ ᱢᱮᱱᱟᱜ ᱠᱚᱣᱟ, ᱢᱮᱱᱠᱷᱟᱱ ᱡᱟᱦᱟᱸᱭ ᱵᱟᱠᱚ ᱯᱚᱭᱥᱟ ᱠᱚ ᱧᱟᱢ ᱞᱮᱫ, ᱩᱱᱠᱩ ᱫᱚ ᱟᱹᱰᱤ ᱫᱩᱠ ᱨᱮ ᱟᱨ ᱟᱹᱰᱤ ᱨᱟᱸᱜᱟᱣ ᱨᱮ, ᱮᱫᱽᱨᱮ ᱨᱮ ᱢᱮᱱᱟᱜ ᱠᱚᱣᱟ᱾ ᱚᱱᱟ ᱤᱭᱟᱹᱛᱮ ᱟᱹᱰᱤ ᱡᱟᱭᱜᱟ ᱨᱮ ᱟᱭᱢᱟ ᱞᱮᱠᱟ ᱠᱚ ᱡᱩᱞᱩᱥ ᱠᱮᱫᱟ, ᱵᱞᱚᱠ ᱠᱚ ᱡᱟᱢ ᱠᱮᱫᱟ, ᱵᱞᱚᱠ ᱠᱚ ᱵᱚᱱᱫ ᱠᱮᱫᱟ, ᱥᱮ ᱟᱭᱢᱟ ᱞᱮᱠᱟᱱᱟᱜ ᱡᱩᱞᱩᱥ ᱠᱚ ᱩᱰᱩᱠ ᱠᱮᱫᱟ᱾ ᱟᱨ ᱱᱚᱝᱠᱟᱛᱮ ᱩᱱᱠᱩ ᱫᱚ ᱯᱩᱨᱟᱹ ᱦᱟᱝᱜᱟᱢᱟ, ᱨᱳᱰ ᱡᱟᱢ ᱮᱢᱟᱱ ᱛᱮᱭᱟᱜ ᱦᱩᱭᱮᱱᱟ᱾ ᱛᱚᱵᱮ ᱱᱚᱣᱟ ᱵᱤᱪ ᱨᱮ ᱥᱚᱨᱠᱟᱨ ᱥᱮᱫ ᱠᱷᱚᱱ ᱠᱷᱚᱵᱚᱨ ᱦᱮᱡ ᱮᱱᱟ ᱡᱮ ᱛᱤᱱᱟᱹᱜ ᱦᱚᱲ ᱵᱟᱠᱚ ᱧᱟᱢ ᱟᱠᱟᱫ, ᱩᱱᱠᱩ ᱦᱚᱸ 30 ᱥᱮ 31 ᱛᱟᱹᱨᱤᱠᱷ ᱛᱮ ᱯᱚᱭᱥᱟ ᱠᱚ ᱧᱟᱢᱟ᱾ ᱟᱫᱚ ᱜᱟᱛᱮ ᱠᱚ, ᱡᱟᱦᱟᱸ ᱯᱚᱭᱥᱟ ᱵᱟᱠᱚ ᱧᱟᱢ ᱟᱠᱟᱫ, ᱩᱱᱠᱩ ᱫᱚ ᱪᱮᱫ ᱤᱭᱟᱹᱛᱮ ᱵᱟᱠᱚ ᱧᱟᱢ ᱟᱠᱟᱫᱟ, ᱚᱱᱟ ᱦᱚᱸ ᱛᱷᱚᱲᱟ ᱵᱚᱱ ᱵᱟᱰᱟᱭ ᱞᱮᱜᱮ᱾ ᱟᱹᱰᱤᱜᱟᱱ ᱦᱚᱲᱟᱜ ᱫᱚ ᱠᱷᱟᱛᱟ ᱨᱮ DBT ᱵᱟᱹᱱᱩᱜ ᱛᱟᱠᱚᱣᱟ, ᱡᱟᱦᱟᱸᱭᱟᱜ ᱨᱮᱫᱚ ᱯᱷᱳᱱ ᱱᱚᱢᱵᱚᱨ ᱞᱤᱝᱠ ᱵᱟᱹᱱᱩᱜ ᱛᱟᱠᱚᱣᱟ, ᱡᱟᱦᱟᱸᱭ ᱫᱚ ᱟᱫᱷᱟᱨ ᱞᱤᱝᱠ ᱵᱟᱹᱱᱩᱜ ᱛᱟᱠᱚᱣᱟ, ᱡᱟᱦᱟᱸᱭᱟᱜ ᱫᱚ ᱡᱟᱦᱟᱸᱴᱟᱜ ᱠᱷᱟᱛᱟ DBT ᱠᱟᱱᱟ, ᱚᱱᱟ ᱠᱷᱟᱛᱟ ᱱᱚᱢᱵᱚᱨ ᱵᱟᱠᱚ ᱮᱢ ᱠᱟᱣᱫᱟ ᱟᱵᱮᱫᱚᱱ ᱚᱠᱛᱮ ᱨᱮ᱾ ᱱᱚᱣᱟ ᱠᱚ ᱟᱭᱢᱟ ᱞᱮᱠᱟᱱᱟᱜ ᱯᱨᱚᱵᱞᱮᱢ ᱤᱭᱟᱹᱛᱮ ᱩᱱᱠᱩᱣᱟᱜ ᱠᱷᱟᱛᱟ ᱨᱮ ᱵᱟᱝ ᱦᱮᱡ ᱞᱮᱱᱟ᱾ ᱢᱮᱱᱠᱷᱟᱱ ᱜᱟᱛᱮ ᱠᱚ, ᱱᱤᱛᱚᱜ ᱩᱱᱠᱩ ᱟᱠᱚᱣᱟᱜ ᱟᱵᱮᱫᱚᱱ ᱠᱚ ᱡᱟᱦᱟᱸᱭ ᱠᱚᱫᱚ ᱠᱚ ᱥᱩᱫᱷᱨᱟᱹᱣ ᱮᱫᱟ, ᱡᱟᱦᱟᱸᱭ ᱠᱚᱫᱚ ᱠᱚ ᱥᱩᱫᱷᱨᱟᱹᱣ ᱪᱩᱠᱟᱹᱣ ᱟᱠᱟᱫᱟ, ᱟᱨ ᱱᱤᱛᱚᱜ ᱩᱱᱠᱩ ᱫᱚ 7,500 ᱯᱚᱭᱥᱟ ᱠᱚ ᱧᱟᱢᱟ᱾ ᱟᱨ ᱱᱚᱣᱟ ᱯᱚᱭᱥᱟ ᱫᱚ ᱱᱤᱛᱚᱜ 31 ᱛᱟᱹᱨᱤᱠᱷ ᱠᱚᱛᱮ ᱠᱚ ᱧᱟᱢᱟ᱾ ᱟᱨ ᱵᱟᱠᱚ ᱧᱟᱢ ᱞᱮᱠᱷᱟᱡ 31 ᱛᱟᱹᱨᱤᱠᱷ ᱛᱮ, ᱛᱚᱵᱮ ᱚᱱᱟ ᱯᱚᱭᱥᱟ 1 ᱥᱮ 2 ᱮᱯᱨᱤᱞ ᱫᱷᱟᱹᱵᱤᱡ ᱛᱮᱠᱚ ᱧᱟᱢᱟ᱾ ᱟᱫᱚ ᱜᱟᱛᱮ ᱠᱚ, ᱢᱟᱭᱭᱟ ᱥᱚᱢᱢᱟᱱ ᱭᱳᱡᱽᱱᱟ, ᱡᱟᱦᱟᱸ ᱫᱚ ᱢᱟᱹᱦᱱᱟᱹ ᱢᱟᱹᱦᱱᱟᱹ ᱧᱟᱢᱚᱜ ᱨᱮᱭᱟᱜ ᱠᱟᱱ, ᱚᱱᱟ ᱡᱷᱟᱲᱠᱷᱚᱸᱰ ᱥᱚᱨᱠᱟᱨ ᱫᱚ ᱢᱟᱹᱦᱱᱟᱹ ᱢᱟᱹᱦᱱᱟᱹ ᱵᱟᱭ ᱮᱢᱟ ᱫᱟᱲᱮᱭᱟᱠᱚ ᱠᱟᱱᱟ᱾ ᱠᱟᱨᱚᱱ ᱟᱭᱢᱟ ᱞᱮᱠᱟᱱᱟᱜ ᱠᱟᱨᱚᱱ ᱦᱤᱡᱩᱜ ᱠᱟᱱᱟ, ᱯᱟᱭᱥᱟ ᱨᱮᱭᱟᱜ ᱵᱮᱵᱚᱥᱛᱷᱟ, ᱛᱚ ᱟᱭᱢᱟ ᱞᱮᱠᱟᱱᱟᱜ ᱥᱚᱢᱚᱥᱥᱟ ᱠᱷᱟᱲᱟᱣᱟᱭ ᱠᱟᱱᱟ᱾ ᱱᱚᱣᱟ ᱨᱮ ᱵᱤᱯᱚᱠᱷ ᱯᱟᱨᱴᱤ ᱠᱚ ᱢᱮᱱ ᱮᱫᱟ ᱡᱮ ᱱᱚᱣᱟ ᱡᱷᱟᱲᱠᱷᱚᱸᱰ ᱢᱟᱭᱭᱟ ᱥᱚᱢᱢᱟᱱ ᱭᱳᱡᱽᱱᱟ ᱡᱟᱦᱟᱸᱭ ᱪᱩᱱᱟᱣ ᱨᱮ ᱡᱤᱛᱟᱹᱜ ᱞᱟᱹᱜᱤᱫ ᱛᱮ ᱮᱦᱚᱵ ᱟᱠᱟᱫ, ᱱᱚᱣᱟ ᱫᱚ ᱰᱷᱮᱨ ᱫᱤᱱ ᱫᱚ ᱵᱟᱝ ᱪᱟᱞᱟᱜ ᱛᱟᱭᱟ᱾ ᱟᱫᱚ ᱜᱟᱛᱮ ᱠᱚ, ᱥᱟᱹᱨᱤ ᱢᱟ ᱥᱟᱹᱨᱤ ᱜᱮ, ᱱᱚᱣᱟ ᱯᱟᱭᱥᱟ ᱫᱚ ᱯᱷᱨᱤ ᱛᱮ ᱮᱢᱟᱣᱟᱠᱚ ᱠᱟᱱᱟ, ᱢᱮᱱᱠᱷᱟᱱ ᱚᱠᱟ ᱠᱷᱚᱱ ᱮ ᱮᱢᱟᱣᱟᱠᱚᱣᱟ? ᱡᱟᱵ ᱩᱱᱤ ᱴᱷᱮᱱ ᱯᱟᱭᱥᱟ ᱜᱮ ᱤᱱᱠᱟᱢ ᱨᱮᱭᱟᱜ ᱥᱨᱳᱛ ᱜᱮ ᱵᱟᱹᱱᱩᱜ ᱛᱟᱭᱟ, ᱛᱚᱵᱮ ᱚᱠᱟ ᱠᱷᱚᱱᱮ ᱮᱢᱟ ᱠᱚᱣᱟ? ᱢᱮᱱᱠᱷᱟᱱ ᱡᱷᱟᱲᱠᱷᱚᱸᱰ ᱥᱚᱨᱠᱟᱨ ᱱᱚᱣᱟᱭ ᱫᱟᱣᱟᱭᱮᱫᱟ ᱡᱮ ᱤᱧ ᱯᱨᱚᱛᱮᱠ ᱢᱟᱹᱦᱱᱟᱹᱧ ᱮᱢᱟᱣᱟᱠᱚ ᱜᱮᱭᱟ᱾ ᱛᱚᱵᱮ ᱜᱟᱛᱮ ᱠᱚ, ᱱᱤᱛᱚᱜ ᱡᱟᱦᱟᱸᱭ ᱠᱚ 7,500 ᱦᱚᱸ ᱵᱟᱠᱚ ᱧᱟᱢ ᱟᱠᱟᱫ, ᱩᱱᱠᱩ ᱠᱚᱫᱚ 2 ᱮᱯᱨᱤᱞ ᱠᱷᱚᱱ ᱩᱱᱠᱩ ᱫᱚ 10,000 ᱦᱚᱸᱠᱚ ᱧᱟᱢ ᱫᱟᱲᱮᱭᱟᱜᱼᱟ᱾ ᱟᱫᱚ ᱠᱩᱥᱤ ᱨᱟᱹᱥᱠᱟᱹ ᱨᱮ ᱩᱱᱠᱩ ᱫᱚᱠᱚ ᱛᱟᱦᱮᱱᱚᱜᱼᱟ᱾ ᱦᱩᱭ ᱫᱟᱲᱮᱭᱟᱜᱼᱟ ᱧᱟᱢ ᱦᱚᱸᱠᱚ ᱧᱟᱢ ᱜᱮᱭᱟ, ᱡᱟᱦᱟᱸᱭ ᱠᱚᱫᱚ ᱚᱱᱟ ᱦᱚᱸ ᱵᱟᱠᱚ ᱧᱟᱢᱟ᱾ ᱱᱚᱣᱟ ᱫᱚ ᱧᱮᱞ ᱟᱵᱚᱱ ᱱᱟᱦᱟᱜ, 2-3 ᱛᱟᱹᱨᱤᱠᱷ ᱠᱚᱛᱮ ᱜᱮ ᱥᱟᱱᱟᱢ ᱠᱷᱚᱵᱚᱨ ᱵᱟᱰᱟᱭ ᱧᱟᱢᱚᱜᱼᱟ᱾ ᱜᱟᱛᱮ ᱠᱚ, ᱟᱨ ᱢᱤᱫᱴᱮᱱ ᱠᱷᱚᱵᱚᱨ ᱱᱚᱣᱟ ᱜᱮ ᱡᱮ ᱡᱷᱟᱲᱠᱷᱚᱸᱰ ᱨᱮ ᱡᱟᱦᱟᱸ ᱥᱟᱨᱦᱩᱞ ᱟᱨ ᱵᱟᱦᱟ ᱯᱚᱨᱚᱵᱽ ᱥᱮ ᱦᱳᱞᱤ ᱨᱮ ᱪᱷᱩᱴᱤ ᱠᱚ ᱧᱟᱢ ᱞᱮᱫᱟ ᱯᱩᱞᱤᱥ ᱠᱚ, ᱩᱱᱠᱩᱣᱟᱜ ᱪᱷᱩᱴᱤ ᱫᱚ ᱨᱟᱫ ᱮᱱ ᱛᱟᱠᱚᱣᱟ᱾ ᱨᱟᱫ ᱮᱱᱟ ᱱᱚᱣᱟ ᱤᱭᱟᱹᱛᱮ ᱡᱮ ᱩᱱᱠᱩ ᱫᱚ ᱰᱤᱭᱩᱴᱤ ᱦᱩᱭᱩᱜ ᱛᱟᱠᱚᱣᱟ ᱟᱨ ᱩᱱᱠᱩ ᱫᱚ ᱱᱤᱛᱚᱜ ᱪᱷᱩᱴᱤ ᱵᱟᱠᱚ ᱧᱟᱢᱟ᱾ ᱛᱚᱵᱮ ᱯᱩᱞᱤᱥ ᱠᱟᱹᱢᱤ ᱫᱚᱵᱚᱱ ᱵᱟᱲᱟᱭ ᱜᱮᱭᱟ, ᱡᱟᱦᱟᱸ ᱛᱤᱱ ᱨᱮ ᱮᱢᱟᱨᱡᱮᱱᱥᱤ ᱦᱩᱭ ᱞᱮᱱᱠᱷᱟᱱ ᱩᱱᱠᱩ ᱫᱚ ᱪᱷᱩᱴᱤ ᱯᱷᱩᱴᱤ ᱪᱮᱫ ᱦᱚᱸ ᱵᱟᱠᱚ ᱮᱢᱟᱣᱟᱠᱚᱣᱟ᱾ ᱛᱚᱵᱮ ᱜᱟᱛᱮ ᱠᱚ, ᱟᱭᱢᱟ ᱦᱚᱲ ᱱᱚᱣᱟ ᱢᱟᱭᱭᱟ ᱭᱳᱡᱽᱱᱟ ᱵᱟᱠᱷᱨᱟ ᱛᱮ ᱟᱹᱰᱤ ᱞᱮᱠᱟᱱᱟᱜ ᱠᱚ ᱨᱚᱲ ᱮᱫᱟ᱾ ᱡᱟᱦᱟᱸᱭ ᱠᱚᱫᱚ ᱠᱚ ᱢᱮᱱᱫᱟ ᱢᱟᱭᱭᱟ ᱥᱟᱢᱟᱱ ᱭᱳᱡᱽᱱᱟ ᱨᱮ ᱡᱟᱦᱟᱸ ᱯᱚᱭᱥᱟᱭ ᱮᱢᱚᱜ ᱠᱟᱱ ᱯᱷᱨᱤ ᱛᱮ, ᱵᱤᱱᱟᱹ ᱠᱟᱹᱢᱤ ᱛᱮ ᱡᱷᱟᱲᱠᱷᱚᱸᱰ ᱥᱚᱨᱠᱟᱨ, ᱱᱚᱣᱟ ᱫᱚ ᱞᱟᱢᱵᱟ ᱥᱚᱢᱚᱭ ᱞᱟᱹᱜᱤᱫ ᱫᱷᱟᱹᱨᱤᱡ ᱫᱚ ᱵᱟᱭ ᱪᱟᱞᱟᱣ ᱫᱟᱲᱮᱭᱟᱜᱼᱟ᱾ ᱚᱱᱟ ᱡᱟᱭᱜᱟ ᱨᱮᱜᱮ ᱡᱩᱫᱤ ᱱᱩᱭ ᱫᱚ ᱨᱳᱡᱽᱜᱟᱨ ᱨᱮᱭᱟᱜ ᱮ ᱵᱮᱵᱚᱥᱛᱷᱟ ᱞᱮᱠᱷᱟᱱ, ᱨᱳᱡᱽᱜᱟᱨ ᱮᱢ ᱠᱟᱛᱮ ᱯᱚᱭᱥᱟᱭ ᱮᱢᱟ ᱠᱚ ᱠᱷᱟᱱ, ᱛᱚᱵᱮ ᱱᱚᱣᱟ ᱫᱚ ᱞᱟᱢᱵᱟ ᱥᱚᱢᱚᱭ ᱫᱷᱟᱹᱨᱤᱡ ᱪᱟᱞᱟᱣ ᱫᱟᱲᱮ ᱠᱚᱜᱼᱟ᱾ ᱢᱮᱱᱠᱷᱟᱱ ᱥᱟᱹᱨᱤ ᱢᱟ ᱥᱟᱹᱨᱤ ᱜᱮ ᱜᱟᱛᱮ ᱠᱚ, ᱱᱤᱛᱚᱜ ᱯᱷᱨᱤ ᱛᱮ ᱛᱤᱱᱟᱹᱜ ᱫᱤᱱ ᱯᱚᱭᱥᱟᱭ ᱮᱢᱟᱣᱟᱠᱚᱣᱟ? ᱟᱹᱰᱤ ᱢᱩᱥᱠᱤᱞ ᱜᱮᱭᱟ᱾ ᱚᱱᱟᱛᱮ ᱨᱳᱡᱽᱜᱟᱨ ᱫᱚ ᱟᱹᱰᱤ ᱡᱟᱹᱨᱩᱲ ᱜᱮᱭᱟ᱾ ᱟᱨ ᱡᱷᱟᱲᱠᱷᱚᱸᱰ ᱥᱚᱨᱠᱟᱨ ᱫᱚ ᱨᱳᱡᱽᱜᱟᱨ ᱨᱮᱭᱟᱜ ᱵᱮᱵᱚᱥᱛᱷᱟᱭ ᱡᱟᱹᱨᱩᱲ ᱠᱟᱱ ᱛᱟᱭᱟ᱾ ᱟᱹᱰᱤᱜᱟᱱ ᱨᱟᱡᱽ ᱨᱮ ᱟᱭᱢᱟ ᱞᱮᱠᱟᱱ ᱦᱚᱲ ᱢᱮᱱᱟᱜ ᱵᱚᱱᱟ, ᱡᱟᱦᱟᱸᱭ ᱫᱚ ᱨᱳᱡᱽᱜᱟᱨ ᱞᱟᱹᱜᱤᱫ ᱛᱮ ᱵᱟᱦᱨᱮ ᱨᱟᱡᱽ ᱛᱮ ᱠᱟᱹᱢᱤ ᱠᱚ ᱪᱟᱞᱟᱜ ᱠᱟᱱᱟ, ᱠᱟᱹᱢᱤ ᱨᱳᱡᱽᱜᱟᱨ ᱠᱚ ᱪᱟᱞᱟᱜ ᱠᱟᱱᱟ, ᱟᱨ ᱚᱸᱰᱮ ᱩᱱᱠᱩ ᱥᱟᱶᱛᱮ ᱟᱹᱰᱤ ᱞᱮᱠᱟᱱᱟᱜ ᱱᱟᱦᱟᱪᱟᱨ, ᱟᱹᱰᱤ ᱞᱮᱠᱟᱱᱟᱜ ᱫᱩᱠ ᱠᱚᱥᱴᱚ ᱦᱩᱭᱩᱜ ᱠᱟᱱ ᱛᱟᱠᱚᱣᱟ᱾ ᱟᱨ ᱩᱱᱠᱩ ᱫᱚ ᱟᱹᱰᱤ ᱯᱟᱨᱮᱥᱟᱱ ᱨᱮᱠᱚ ᱛᱟᱦᱮᱱᱚᱜ ᱠᱟᱱᱟ᱾ ᱢᱮᱱᱠᱷᱟᱱ ᱪᱮᱠᱟᱭᱟᱠᱚ? ᱨᱳᱡᱽᱜᱟᱨ ᱵᱟᱝᱛᱮ ᱩᱱᱠᱩ ᱫᱚ ᱵᱟᱦᱨᱮ ᱨᱟᱡᱽ ᱨᱮ ᱠᱟᱹᱢᱤ ᱠᱟᱛᱮ ᱜᱮ ᱟᱹᱥᱩᱞᱚᱜ ᱦᱩᱭᱩᱜ ᱛᱟᱠᱚᱣᱟ᱾ ᱟᱫᱚ ᱱᱚᱣᱟ ᱠᱚ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱠᱟᱨ ᱫᱷᱮᱭᱟᱱ ᱮᱢᱚᱜ ᱡᱟᱹᱨᱩᱲ ᱠᱟᱱ ᱛᱟᱭᱟ ᱡᱮ ᱤᱧᱟᱹᱜ ᱫᱤᱥᱚᱢ ᱨᱮᱱ ᱥᱮ ᱤᱧᱟᱹᱜ ᱨᱟᱡᱽ ᱨᱮᱱ ᱦᱚᱲ ᱵᱟᱦᱨᱮ ᱛᱮ ᱠᱟᱹᱢᱤ ᱠᱚ ᱪᱟᱞᱟᱜ ᱠᱟᱱᱟ, ᱩᱱᱠᱩ ᱞᱟᱹᱜᱤᱫ ᱛᱮ ᱱᱚᱰᱮ ᱜᱮ ᱩᱱᱤ ᱫᱚ ᱨᱳᱡᱽᱜᱟᱨ ᱮ ᱵᱮᱵᱚᱥᱛᱷᱟ ᱞᱮᱠᱷᱟᱱ ᱟᱹᱰᱤ ᱱᱟᱯᱟᱭ ᱦᱩᱭ ᱠᱚᱜᱼᱟ᱾ ᱟᱫᱚ ᱜᱟᱛᱮ ᱠᱚ, ᱥᱟᱹᱨᱤᱜᱮ ᱟᱵᱚ ᱡᱷᱟᱲᱠᱷᱚᱸᱰ ᱨᱮᱱ ᱟᱭᱢᱟ ᱜᱟᱱ ᱡᱩᱣᱟᱹᱱ ᱠᱚ ᱵᱟᱦᱨᱮ ᱠᱟᱹᱢᱤ ᱠᱚ ᱪᱟᱞᱟᱜ ᱠᱟᱱᱟ, ᱡᱟᱦᱟᱸ ᱛᱟᱠ ᱠᱤ ᱜᱚᱜᱚ ᱦᱚᱲ ᱦᱚᱸ ᱵᱟᱦᱨᱮ ᱠᱟᱹᱢᱤ ᱠᱚ ᱪᱟᱞᱟᱜ ᱠᱟᱱᱟ, ᱫᱤᱞᱞᱤ, ᱜᱩᱡᱽᱨᱟᱴ, ᱟᱨ ᱩᱱᱠᱩ ᱥᱟᱞᱟᱜ ᱟᱹᱰᱤ ᱞᱮᱠᱟᱱᱟᱜ ᱱᱟᱦᱟᱪᱟᱨ ᱦᱩᱭᱩᱜ ᱠᱟᱱᱟ᱾ ᱢᱮᱱᱠᱷᱟᱱ ᱨᱮᱸᱜᱮᱡ ᱡᱟᱞᱟᱛᱮ ᱱᱟᱦᱟᱪᱟᱨ ᱠᱚ ᱥᱟᱦᱟᱣ ᱠᱟᱛᱮ ᱠᱚ ᱛᱟᱦᱮᱱᱚᱜ ᱠᱟᱱᱟ᱾ ᱟᱨ ᱚᱸᱰᱮ ᱠᱚ ᱚᱱᱟ ᱡᱟᱦᱟᱸ ᱱᱟᱦᱟᱪᱟᱨ ᱦᱩᱭᱩᱜ ᱠᱟᱱ, ᱩᱱᱠᱩ ᱚᱱᱟ ᱥᱟᱦᱟᱣ ᱠᱟᱛᱮ ᱠᱚ ᱠᱟᱹᱢᱤᱭᱮᱫ ᱠᱟᱱᱟ ᱟᱨ ᱠᱚ ᱨᱳᱡᱽᱜᱟᱨᱮᱫ ᱠᱟᱱᱟ, ᱛᱟᱵ ᱩᱱᱠᱩᱣᱟᱜ ᱜᱷᱟᱨᱚᱸᱡᱽ ᱥᱚᱝᱥᱟᱨ ᱪᱟᱞᱟᱜ ᱠᱟᱱ ᱛᱟᱠᱚᱣᱟ᱾ ᱟᱫᱚ ᱱᱚᱣᱟ ᱠᱚ ᱠᱟᱹᱢᱤ ᱫᱚ ᱟᱹᱰᱤ ᱫᱤᱠᱠᱟᱹᱛ ᱠᱟᱹᱢᱤ ᱠᱟᱱᱟ ᱟᱨ ᱟᱹᱰᱤ ᱢᱩᱥᱠᱤᱞᱟᱜ ᱠᱟᱹᱢᱤ ᱠᱟᱱᱟ᱾ ᱢᱮᱱᱠᱷᱟᱱ ᱡᱷᱟᱲᱠᱷᱚᱸᱰ ᱥᱚᱨᱠᱟᱨ ᱱᱚᱣᱟ ᱠᱚ ᱵᱟᱭ ᱫᱷᱮᱭᱟᱱᱮᱫ ᱠᱟᱱᱟ᱾ ᱟᱫᱚ ᱱᱚᱣᱟ ᱫᱷᱮᱭᱟᱱ ᱞᱟᱹᱠᱛᱤ ᱠᱟᱱ ᱛᱟᱭᱟ ᱡᱷᱟᱲᱠᱷᱚᱸᱰ ᱥᱚᱨᱠᱟᱨ᱾ ᱟᱨ ᱜᱟᱛᱮ ᱠᱚ, ᱟᱵᱚᱣᱟᱜ ᱡᱷᱟᱲᱠᱷᱚᱸᱰ ᱨᱟᱡᱽ ᱨᱮ ᱢᱮᱱᱟᱠᱚ ᱟᱹᱰᱤ ᱢᱟᱨᱟᱝ ᱠᱷᱟᱱᱟᱱ ᱢᱮᱱᱟᱜᱼᱟ, ᱥᱮ ᱟᱭᱢᱟ ᱰᱷᱮᱨ ᱠᱷᱟᱱᱟᱱ ᱢᱮᱱᱟᱜᱼᱟ, ᱟᱭᱢᱟ ᱰᱷᱮᱨ ᱠᱚᱭᱞᱟ, ᱟᱵᱨᱟᱠ, ᱞᱳᱦᱟ, ᱛᱟᱢᱵᱟ, ᱪᱮᱫ ᱠᱚᱪᱚ ᱟᱹᱰᱤᱜᱟᱱ᱾ ᱟᱵᱚᱣᱟᱜ ᱫᱚ ᱠᱷᱟᱱᱤᱡᱽ ᱯᱨᱚᱫᱷᱟᱱ ᱨᱟᱡᱽ ᱠᱟᱱ ᱛᱟᱵᱚᱱᱟ᱾ ᱢᱮᱱᱠᱷᱟᱱ ᱟᱵᱚ ᱨᱟᱡᱽ ᱨᱮᱱ ᱦᱚᱲ ᱜᱮ ᱟᱵᱚ ᱵᱟᱦᱨᱮ ᱨᱮ ᱥᱮᱱ ᱠᱟᱛᱮ ᱟᱹᱰᱤ ᱞᱮᱠᱟᱱᱟᱜ ᱫᱩᱠ ᱠᱚᱥᱴᱚ ᱥᱟᱦᱟᱣ ᱠᱟᱛᱮ ᱵᱚᱱ ᱠᱟᱹᱢᱤ ᱟᱹᱥᱩᱞᱚᱜ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱚᱣᱟ ᱠᱚ ᱡᱷᱟᱲᱠᱷᱚᱸᱰ ᱥᱚᱨᱠᱟᱨ ᱫᱷᱮᱭᱟᱱ ᱮᱢᱚᱜ ᱦᱩᱭᱩᱜ ᱛᱟᱭᱟ᱾ ᱟᱨ ᱡᱟᱦᱟᱸ ᱱᱚᱠᱨᱤ ᱪᱟᱹᱠᱨᱤ ᱞᱟᱹᱜᱤᱫ ᱵᱟᱦᱨᱮ ᱫᱤᱥᱚᱢ ᱠᱚ ᱪᱟᱞᱟᱜ ᱠᱟᱱ ᱥᱮ ᱵᱟᱦᱨᱮ ᱥᱴᱮᱴ ᱠᱚ ᱪᱟᱞᱟᱜ ᱠᱟᱱ, ᱚᱱᱟ ᱫᱚ ᱡᱮᱢᱚᱱᱮ ᱨᱚᱠᱟᱣ, ᱱᱚᱝᱠᱟᱱ ᱨᱳᱡᱽᱜᱟᱨ ᱵᱮᱱᱟᱣ ᱦᱩᱭᱩᱜ ᱛᱟᱭᱟ ᱥᱮ ᱱᱚᱝᱠᱟᱱ ᱨᱳᱡᱽᱜᱟᱨ ᱵᱮᱵᱚᱥᱛᱷᱟ ᱦᱩᱭᱩᱜ ᱛᱟᱭᱟ ᱡᱷᱟᱲᱠᱷᱚᱸᱰ ᱥᱚᱨᱠᱟᱨ᱾ ᱟᱨ ᱵᱟᱝᱠᱷᱟᱱ ᱫᱟᱨᱟᱭ ᱠᱟᱱ ᱤᱞᱮᱠᱥᱚᱱ ᱨᱮᱫᱚ ᱱᱩᱭ ᱥᱚᱨᱠᱟᱨ ᱫᱚᱠᱚ ᱵᱚᱫᱚᱞ ᱜᱮᱭᱟ᱾ ᱟᱵᱚᱣᱟᱜ ᱡᱷᱟᱲᱠᱷᱚᱸᱰ ᱨᱟᱡᱽ ᱨᱮ ᱟᱭᱢᱟ ᱞᱮᱠᱟᱱᱟᱜ ᱠᱷᱟᱱᱤᱡᱽ ᱥᱚᱢᱯᱚᱫᱟ ᱛᱮ ᱯᱮᱨᱮᱡ ᱟᱠᱟᱱᱟ, ᱮᱱᱛᱮᱦᱚᱸ ᱟᱵᱚ ᱫᱚ ᱚᱱᱟ ᱠᱷᱟᱱᱤᱡᱽ ᱥᱚᱢᱯᱚᱫᱟ ᱨᱮᱭᱟᱜ ᱡᱟᱦᱟᱱ ᱞᱟᱵᱷ ᱫᱚ ᱵᱟᱵᱚᱱ ᱩᱴᱷᱟᱹᱣ ᱫᱟᱲᱮᱭᱟᱜ ᱠᱟᱱᱟ᱾ ᱚᱱᱟ ᱦᱚᱸ ᱵᱟᱦᱨᱤ ᱦᱚᱲ ᱜᱮᱠᱚ ᱩᱴᱷᱟᱹᱣᱮᱫ ᱠᱟᱱ ᱛᱟᱵᱚᱱᱟ᱾ ᱛᱚᱵᱮ ᱜᱟᱛᱮ ᱠᱚ, ᱱᱚᱣᱟ ᱠᱚ ᱞᱟᱵᱷ ᱪᱮᱫ ᱞᱮᱠᱟᱛᱮ ᱟᱵᱚ ᱡᱷᱟᱲᱠᱷᱚᱸᱰ ᱨᱮᱱ ᱦᱚᱲ ᱵᱚᱱ ᱧᱟᱢ, ᱱᱚᱣᱟ ᱞᱟᱹᱜᱤᱫ ᱦᱮᱢᱚᱱᱛ ᱥᱚᱨᱠᱟᱨ ᱫᱚ ᱠᱩᱨᱩᱢᱩᱴᱩᱭ ᱡᱟᱹᱨᱩᱲ ᱠᱟᱱ ᱛᱟᱭᱟ᱾ ᱢᱮᱱᱠᱷᱟᱱ ᱩᱱᱤ ᱡᱟᱹᱱᱤᱡ ᱵᱟᱭ ᱫᱷᱮᱭᱟᱱᱮᱫ ᱠᱟᱱᱟ, ᱚᱱᱟ ᱛᱮᱜᱮ ᱱᱚᱣᱟ ᱫᱚ ᱵᱟᱭ ᱵᱮᱵᱚᱥᱛᱷᱟ ᱫᱟᱲᱮᱭᱟᱜ ᱠᱟᱱᱟ᱾ ᱱᱤᱛᱚᱜ ᱱᱚᱠᱨᱤ ᱪᱟᱹᱠᱨᱤ ᱨᱮᱭᱟᱜ ᱮ ᱣᱟᱫᱟᱣ ᱟᱠᱟᱫᱟ, ᱚᱱᱟ ᱦᱚᱸ ᱱᱤᱛ ᱦᱟᱹᱵᱤᱡ ᱛᱮ ᱢᱤᱫᱴᱮᱱ ᱦᱚᱸ ᱟᱹᱣᱨᱤ ᱞᱟᱹᱜᱩᱜᱼᱟ᱾ ᱠᱷᱟᱹᱞᱤ ᱦᱟᱣᱟ ᱦᱟᱣᱟᱭ ᱨᱮ ᱟᱸᱡᱚᱢᱚᱜ ᱠᱟᱱᱟ ᱡᱮ ᱱᱚᱣᱟ ᱦᱩᱭᱩᱜ ᱠᱟᱱᱟ, ᱦᱟᱱᱟ ᱦᱩᱭᱩᱜ ᱠᱟᱱᱟ, ᱢᱮᱱᱠᱷᱟᱱ ᱱᱤᱛ ᱦᱟᱹᱨᱤᱡ ᱚᱱᱠᱟ ᱜᱮ ᱪᱟᱞᱟᱜ ᱠᱟᱱᱟ᱾ ᱟᱫᱚ ᱱᱚᱣᱟ ᱠᱚ ᱠᱟᱹᱢᱤ ᱨᱮ ᱫᱷᱮᱭᱟᱱ ᱮᱢᱚᱜ ᱦᱩᱭᱩᱜ ᱛᱟᱭᱟ, ᱡᱟᱦᱟᱸᱴᱟᱜ ᱠᱚ ᱪᱩᱱᱟᱣ ᱞᱟᱦᱟᱨᱮ ᱣᱟᱫᱟ ᱞᱮᱫ, ᱚᱱᱟ ᱠᱚ, ᱟᱨ ᱵᱟᱝᱠᱷᱟᱱ ᱫᱚ ᱵᱚᱦᱩᱛ ᱫᱤᱠᱠᱟᱛ ᱞᱟᱦᱟ ᱥᱮᱫ ᱦᱩᱭᱩᱜ ᱛᱟᱭᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱠᱷᱚᱵᱚᱨ ᱵᱟᱲᱟᱭᱚᱜ ᱠᱟᱱᱟ ᱡᱮ ᱢᱟᱭᱭᱟ ᱥᱟᱢᱟᱱ ᱭᱳᱡᱽᱱᱟ ᱨᱮᱭᱟᱜ ᱯᱚᱭᱥᱟ ᱫᱚ ᱥᱟᱱᱟᱢ ᱦᱚᱲ ᱠᱚ ᱧᱟᱢ ᱜᱮᱭᱟ, ᱟᱨ ᱩᱱᱠᱩ ᱫᱚ ᱮᱠᱟᱣᱩᱱᱴ ᱨᱮ ᱟᱹᱰᱤ ᱩᱥᱟᱹᱨᱟ ᱯᱚᱭᱥᱟ ᱦᱤᱡᱩᱜ ᱛᱟᱠᱚᱣᱟ, ᱢᱮᱱᱠᱷᱟᱱ ᱱᱤᱛ ᱦᱟᱹᱵᱤᱡ ᱛᱮ ᱯᱚᱭᱥᱟ ᱵᱟᱠᱚ ᱧᱟᱢ ᱟᱠᱟᱫᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮ ᱟᱹᱰᱤ ᱞᱮᱠᱟᱱᱟᱜ ᱠᱷᱚᱵᱚᱨ ᱵᱚᱱ ᱵᱟᱲᱟᱭ ᱧᱟᱢᱮᱫ ᱠᱟᱱᱟ, ᱟᱨ ᱱᱚᱝᱠᱟ ᱜᱮ ᱠᱩᱨᱩᱢᱩᱴᱩᱭ ᱛᱟᱵᱚᱱᱟᱹᱧ ᱟᱭᱢᱟ ᱵᱮᱥ ᱵᱮᱥᱟᱜ ᱵᱷᱟᱜᱮ ᱵᱷᱟᱜᱮ ᱠᱷᱚᱵᱚᱨ ᱦᱟᱸᱰᱮ ᱱᱟᱰᱮ ᱠᱷᱚᱱ ᱤᱧ ᱡᱩᱴᱟᱹᱣ ᱠᱟᱛᱮ ᱟᱯᱮ ᱥᱟᱱᱟᱢ ᱚᱰᱤᱭᱮᱱᱥ ᱠᱚᱧ ᱵᱟᱲᱟᱭ ᱦᱚᱪᱚ ᱯᱮ, ᱟᱨ ᱟᱹᱰᱤ ᱠᱚᱢ ᱥᱚᱢᱚᱭ ᱨᱮ ᱟᱭᱢᱟ ᱰᱷᱮᱨ ᱠᱷᱚᱵᱚᱨ ᱯᱮ ᱵᱟᱰᱟᱭ ᱧᱟᱢ ᱛᱟᱵᱚᱱ, ᱚᱱᱟ ᱤᱭᱟᱹᱛᱮ ᱤᱧᱟᱹᱜ ᱯᱩᱨᱟᱹ ᱠᱩᱨᱩᱢᱩᱴᱩ ᱛᱟᱦᱮᱱ ᱠᱟᱱᱟ᱾ ᱟᱫᱚ ᱢᱟᱹᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱱᱚᱝᱠᱟ ᱜᱮ ᱛᱟᱡᱟ ᱛᱟᱹᱨᱤᱱ ᱠᱷᱚᱵᱚᱨ ᱤᱧᱤᱧ ᱟᱹᱜᱩᱭ ᱛᱟᱵᱚᱱᱟ ᱟᱨ ᱱᱚᱣᱟ ᱪᱮᱱᱮᱞ ᱨᱮᱧ ᱩᱫᱩᱜ ᱥᱚᱫᱚᱨ ᱟᱵᱚᱱᱟ, ᱞᱟᱹᱭ ᱥᱚᱫᱚᱨ ᱟᱵᱚᱱᱟ᱾ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢᱚᱜ ᱠᱟᱱᱟ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱟᱵ ᱛᱟᱠ ᱤᱱᱛᱮᱡᱟᱨ ᱨᱮ ᱥᱮ ᱠᱚᱭᱚᱜ ᱦᱚᱨ ᱨᱮ ᱛᱟᱺᱜᱤ ᱛᱟᱲᱟᱜ ᱨᱮᱵᱚᱱ ᱛᱟᱦᱮᱱ ᱢᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾